ᱥᱟᱱᱟᱢ ᱠᱚᱜᱮ ᱡᱚᱦᱟᱨ᱾ ᱛᱮᱦᱮᱧ ᱟᱨᱦᱚᱸ ᱵᱤᱫᱩ ᱪᱟᱸᱫᱟᱱ ᱜᱟᱭᱟᱱ ᱯᱩᱛᱷᱤ ᱠᱷᱚᱱ ᱵᱚᱱ ᱧᱮᱞᱟ, ᱡᱟᱦᱟᱸ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱛᱮᱦᱮᱧ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ ᱥᱟᱨᱮᱡ ᱟᱠᱟᱱ ᱟᱨ ᱛᱤᱱᱟᱹᱝ ᱜᱟᱱ ᱡᱚᱠᱷᱮᱡ ᱵᱚᱱ ᱧᱮᱞᱟ᱾ ᱛᱮᱦᱮᱧ ᱫᱚᱵᱚᱱ ᱧᱮᱞᱟ 21 ᱡᱚᱠᱷᱮᱡ ᱟᱨ 22 ᱡᱚᱠᱷᱮᱡ᱾ ᱫᱮᱞᱟ ᱮᱱᱠᱷᱟᱱ ᱯᱩᱭᱞᱩ ᱨᱮᱵᱚᱱ ᱧᱮᱞᱟ 21 ᱡᱚᱠᱷᱮᱡ᱾ ᱪᱟᱹᱭᱜᱟᱲ ᱯᱟᱦᱴᱟ ᱨᱮ ᱵᱤᱫᱩ ᱵᱩᱨᱩ ᱥᱮᱫ ᱨᱮ ᱵᱤᱫᱩ ᱠᱚ ᱞᱟᱜᱟ ᱟᱠᱟᱫᱮᱭᱟ᱾ ᱩᱱ ᱡᱚᱦᱚᱜ ᱵᱤᱫᱩ ᱧᱤᱨ ᱡᱚᱦᱚᱜ, "ᱵᱟᱠᱚ ᱵᱟᱹᱜᱤᱭᱟᱹᱧᱟ, ᱜᱚᱡᱤᱧ ᱜᱮᱭᱟ ᱠᱚ᱾" ᱟᱨᱦᱚᱸᱭ ᱫᱟᱹᱲ ᱠᱮᱜᱼᱟ᱾ ᱢᱟᱹᱡᱷᱤ, ᱜᱚᱰᱮᱛ ᱟᱨ ᱦᱚᱲ ᱠᱚ ᱵᱩᱜᱤ ᱠᱚ ᱞᱟᱜᱟ ᱟᱠᱟᱫᱮᱭᱟ ᱩᱱ ᱡᱚᱦᱚᱜ᱾ ᱦᱤᱠᱤᱢ, "ᱟᱭᱩ, ᱞᱟᱸᱜᱟ ᱪᱟᱵᱟ ᱚᱪᱚ ᱠᱮᱫ ᱵᱚᱱᱟᱭ ᱱᱩᱭ ᱠᱚᱝᱠᱟ ᱮᱸᱜᱟᱛᱮ᱾ ᱩᱱᱟᱹᱜ ᱛᱩᱧ ᱠᱮᱫᱮ ᱨᱮᱦᱚᱸ ᱵᱟᱭ ᱵᱟᱡᱟᱣ ᱞᱮᱱᱟ, ᱥᱟᱨ ᱦᱚᱸᱵᱚ ᱛᱩᱧ ᱪᱟᱵᱟ ᱠᱮᱜᱼᱟ᱾" ᱡᱤᱛᱨᱟᱹᱭ, "ᱮᱥᱮᱫ ᱮᱭᱟ ᱵᱚ ᱜᱩᱢᱫᱟᱹ ᱟᱨ ᱵᱟᱹᱬᱡᱩ, ᱫᱩ ᱟᱹᱵᱤᱱ ᱩᱫᱩᱜ ᱟᱛᱮ, ᱚᱱᱠᱟᱛᱮ ᱟᱨ ᱟᱹᱞᱤᱧ ᱫᱚ ᱱᱷᱟᱝᱠᱟᱛᱮ᱾" ᱟᱫᱚ ᱠᱚ ᱦᱟᱱᱛᱮ ᱱᱟᱛᱮᱭᱮᱱᱟ᱾ ᱵᱤᱫᱩ ᱫᱟᱹᱲ ᱨᱩᱣᱟᱹᱲ ᱠᱟᱛᱮ, "ᱦᱚᱸ, ᱥᱟᱺᱜᱤᱧ ᱜᱤᱧ ᱦᱮᱡ ᱟᱠᱟᱱᱟ᱾ ᱵᱚᱸᱜᱟ ᱦᱚᱸᱭ ᱦᱟᱹᱥᱩᱨᱮᱱᱟ᱾ ᱟᱫᱚ ᱤᱱᱟᱹᱜ ᱜᱤᱧ ᱧᱤᱨᱟ᱾ ᱱᱚᱰᱮ ᱜᱮᱠᱚ ᱡᱟᱦᱟᱸᱭᱤᱧ ᱜᱮ᱾" ᱞᱤᱴᱟᱹ ᱱᱮᱦᱚᱨ ᱟᱛᱮ, "ᱜᱩᱡᱩᱜ ᱤᱧ ᱛᱟᱺᱜᱤ ᱦᱚᱨᱟ᱾" ᱜᱚᱰᱮᱛ, ᱜᱩᱢᱫᱟᱹ ᱟᱨ ᱵᱟᱹᱬᱡᱩ ᱛᱮᱠᱚ ᱠᱚ ᱥᱮᱴᱮᱨ ᱜᱚᱫ ᱮᱱᱟ᱾ ᱦᱤᱠᱤᱢ, "ᱥᱟᱵᱮ ᱢᱟ, ᱥᱟᱵᱮ ᱢᱟ᱾" ᱟᱫᱚ ᱵᱤᱫᱩ ᱥᱟᱵ ᱜᱚᱫ ᱠᱟᱛᱮ, "ᱛᱚᱞᱮᱭᱟᱵᱚᱱ, ᱜᱩᱢᱫᱟᱹ, ᱫᱩᱞᱟᱹᱲ ᱟᱹᱜᱩᱭ ᱢᱮ᱾" ᱜᱩᱢᱫᱟᱹᱭ ᱫᱟᱹᱲ ᱠᱮᱜᱼᱟ᱾ "ᱱᱩᱭ ᱯᱟᱹᱯᱤ ᱠᱟᱹᱭᱫᱷᱤ ᱮᱸᱜᱟ ᱢᱮ᱾" ᱵᱤᱫᱩ ᱰᱷᱟᱠᱟ ᱛᱩᱠᱩᱡ ᱟᱛᱮ, "ᱟᱹᱰᱤᱢ ᱧᱤᱨ ᱫᱟᱲᱮᱭᱟᱜ ᱠᱟᱱᱟ ᱵᱟᱝ, ᱮᱸᱜᱟ ᱢᱮ?" ᱵᱤᱫᱩ ᱫᱟᱞ ᱜᱚᱫ ᱠᱟᱛᱮ, "ᱚᱠᱟ ᱨᱤᱱᱤᱡ ᱠᱚᱝᱠᱟ ᱦᱚᱲ ᱦᱚᱯᱚᱱ ᱮᱨᱟᱢ ᱟᱹᱰᱤᱡᱮᱫ ᱠᱚᱣᱟ ᱵᱟᱝ?" ᱡᱤᱛᱨᱟᱹᱭ ᱫᱟᱹᱲ ᱦᱮᱡ ᱜᱚᱫ ᱠᱟᱛᱮ, ᱵᱤᱫᱩ ᱫᱟᱞ ᱜᱚᱫ ᱠᱟᱛᱮ, "ᱮᱸᱜᱟ ᱢᱮ ᱠᱚᱝᱠᱟ, ᱚᱱᱟ ᱞᱟᱹᱜᱤᱫ ᱞᱮ ᱫᱚᱦᱚ ᱞᱮᱫ ᱢᱮᱭᱟ ᱵᱟᱝ? ᱮᱸᱜᱟ ᱢᱮ ᱯᱟᱹᱯᱤ ᱠᱟᱹᱭᱫᱷᱤ᱾" ᱟᱫᱚᱭ ᱫᱟᱞ ᱵᱟᱲᱟᱭᱮ ᱠᱟᱱᱟ᱾ ᱜᱩᱢᱫᱟᱹ ᱞᱟᱲᱮ ᱟᱹᱜᱩ ᱠᱮᱜᱼᱟ᱾ "ᱢᱟ ᱛᱚᱞᱮ ᱵᱤᱱ, ᱱᱚᱣᱟ ᱫᱟᱨᱮ ᱨᱮ ᱛᱚᱞ ᱡᱟᱞᱟᱫ ᱮ ᱵᱤᱱ᱾" ᱜᱩᱢᱫᱟᱹ ᱟᱨ ᱵᱟᱹᱬᱡᱩ ᱫᱟᱨᱮ ᱨᱮ ᱵᱤᱫᱩ ᱛᱚᱛᱚᱞ ᱠᱤᱱ ᱪᱷᱩᱴᱟᱹᱣ ᱮᱱᱟ᱾ ᱦᱤᱠᱤᱢ, ᱵᱤᱫᱩ ᱟᱲᱟᱜ ᱠᱟᱛᱮ ᱟᱨ ᱫᱩᱲᱩᱵ ᱜᱚᱫ ᱠᱟᱛᱮ, "ᱮᱸᱜᱟᱛᱮ, ᱤᱧ ᱦᱟᱲᱟᱢ ᱦᱚᱲᱮ ᱫᱟᱹᱲ ᱞᱟᱸᱜᱟ ᱚᱪᱚ ᱠᱤᱫᱤᱧᱟ᱾ ᱦᱟᱸ, ᱜᱩᱢᱫᱟᱹ ᱰᱟᱸᱰᱟ ᱨᱮ ᱛᱚᱞ ᱦᱩᱭ ᱠᱟᱛᱮ ᱡᱟᱸᱜᱟ ᱦᱚᱞᱟᱝ ᱛᱚᱞ ᱠᱟᱭᱟ᱾ ᱵᱟᱹᱬᱡᱩ, ᱦᱳᱭᱭᱟ, ᱯᱩᱡᱩᱡ ᱮᱢᱟᱱ ᱠᱚᱜᱼᱟᱭ ᱱᱩᱭ ᱠᱚᱝᱠᱟ᱾ ᱟᱫᱚ ᱡᱟᱸᱜᱟ ᱨᱮ ᱯᱟᱹᱨᱤ ᱛᱚᱛᱚᱞ ᱠᱤᱱ ᱪᱷᱩᱴᱟᱹᱣ ᱮᱱᱟ᱾ ᱡᱤᱛᱨᱟᱹᱭ, ᱟᱨ ᱛᱤ ᱦᱚᱸ ᱛᱚᱞᱮ ᱵᱤᱱ, ᱞᱟᱹᱴᱤᱡ ᱛᱮ ᱛᱚᱞᱮ ᱵᱤᱱ᱾ ᱮᱸᱜᱟᱢᱮᱢ ᱵᱤᱫᱩ ᱛᱷᱟᱹᱭᱟᱹ ᱠᱟᱛᱮ ᱫᱤᱥᱚᱢ ᱡᱟᱠ ᱦᱚᱲ ᱴᱷᱮᱱᱮᱢ ᱞᱟᱡᱟᱣ ᱚᱪᱚᱭᱮᱫ ᱞᱮᱭᱟ ᱵᱟᱝ? ᱮᱸᱜᱟᱢᱮᱢ, ᱟᱢᱟᱜ ᱩᱱᱟᱹᱜ ᱫᱤᱞ, ᱯᱟᱹᱯᱤ ᱠᱟᱹᱭᱫᱷᱤ, ᱵᱩᱡᱷᱟᱹᱣᱮᱜ ᱟᱢ? ᱪᱮᱫ ᱠᱚᱢ ᱠᱟᱹᱭ ᱟᱠᱟᱫᱼᱟ? ᱚᱱᱟ ᱞᱟᱹᱜᱤᱫ ᱛᱮᱦᱮᱧ ᱴᱷᱤᱠ ᱥᱟᱹᱥᱛᱤ ᱞᱮ ᱮᱢᱟᱢᱟ᱾ ᱜᱩᱢᱫᱟᱹ, ᱦᱚᱸ, ᱛᱚᱞ ᱦᱩᱭ ᱟᱠᱟᱫᱮᱭᱟᱹᱧ ᱜᱚᱢᱠᱮ᱾ ᱡᱤᱛᱨᱟᱹᱭ, ᱵᱮᱥ ᱥᱟᱺᱦᱤᱡ ᱵᱤᱱ ᱛᱚᱞ ᱟᱠᱟᱫᱮᱭᱟ ᱪᱮ ᱵᱟᱝᱟ? ᱜᱩᱢᱫᱟᱹ, ᱛᱚᱞ ᱟᱠᱟᱫᱮᱭᱟᱞᱤᱧ, ᱟᱫᱚ ᱵᱟᱭ ᱯᱩᱪᱩᱡ ᱫᱟᱲᱮᱭᱟᱜᱼᱟ᱾ ᱡᱤᱛᱨᱟᱹᱭ, ᱦᱚᱸ ᱢᱟ, ᱱᱤᱛ ᱫᱚ ᱛᱩᱧᱮ ᱢᱟ᱾ ᱮᱸᱜᱟᱛᱮ, ᱱᱤᱛ ᱦᱚᱸ ᱪᱮ ᱱᱟᱦᱟᱜ ᱵᱟᱭ ᱵᱟᱡᱟᱵᱼᱟ? ᱪᱮᱞᱮᱭᱟ ᱯᱟᱹᱯᱤ ᱠᱟᱹᱭᱫᱷᱤ, ᱟᱨ ᱪᱮᱫ ᱠᱚᱢ ᱢᱮᱱᱮᱜᱼᱟ? ᱵᱤᱫᱩ, ᱢᱟᱹᱡᱷᱤ ᱵᱟᱵᱟ, ᱟᱫᱚ ᱪᱮᱫ ᱤᱧ ᱢᱮᱱᱟ? ᱜᱚᱡ ᱜᱤᱰᱤ ᱠᱟᱹᱧ ᱯᱮ᱾ ᱚᱱᱟ ᱞᱟᱹᱜᱤᱫ ᱫᱚ ᱪᱮᱫ ᱦᱚᱸ ᱵᱟᱹᱧ ᱱᱮᱦᱚᱨᱮᱜᱼᱟ᱾ ᱤᱧᱤᱧ ᱠᱟᱹᱭ ᱟᱠᱟᱫ ᱜᱮᱭᱟ ᱥᱟᱹᱨᱤᱜᱮ᱾ ᱚᱱᱟ ᱞᱟᱹᱜᱤᱫ ᱤᱧᱟᱹᱜ ᱡᱤᱣᱤᱭ ᱨᱟᱜᱮᱜᱼᱟ᱾ ᱜᱚᱡ ᱜᱤᱰᱤ ᱠᱟᱹᱧ ᱯᱮ᱾ ᱟᱫᱚ ᱟᱞᱚᱯᱮ ᱫᱚᱦᱚᱭᱤᱧᱟ᱾ ᱤᱠᱷᱟᱹᱱ ᱱᱤᱱᱟᱹᱜ ᱤᱧ ᱱᱮᱦᱚᱨᱮᱫ ᱯᱮᱭᱟ, ᱤᱧᱟᱹᱜ ᱠᱟᱹᱭ ᱫᱚ ᱟᱫᱚ ᱦᱤᱲᱤᱧ ᱥᱟᱹᱨᱤ ᱯᱮ᱾ ᱤᱧ ᱯᱟᱨᱟᱝᱜᱚᱛᱤᱧ ᱧᱟᱢ ᱢᱟ᱾ ᱡᱤᱛᱨᱟᱹᱭ, ᱟᱨ ᱯᱟᱨᱟᱝᱜᱚᱛᱮᱢ ᱧᱟᱢᱟ? ᱯᱟᱹᱯᱤ ᱠᱟᱹᱭᱫᱷᱤ, ᱛᱩᱧᱮ ᱢᱟᱭᱟ ᱢᱟ᱾ ᱦᱤᱠᱤᱢ, ᱦᱚᱸ ᱢᱟ ᱞᱚᱜᱚᱱ, ᱧᱩᱛᱚᱜ ᱠᱟᱱᱟ᱾ ᱜᱩᱢᱫᱟᱹ, ᱥᱟᱨ ᱢᱟ ᱵᱟᱹᱱᱩᱜ ᱫᱚ ᱢᱟᱹᱡᱷᱤ, ᱡᱚᱛᱚ ᱵᱚᱱ ᱛᱩᱧ ᱟᱫ ᱪᱟᱵᱟ ᱠᱮᱜᱼᱟ᱾ ᱡᱤᱛᱨᱟᱹᱭ, ᱫᱷᱤᱨᱤ ᱟᱹᱜᱩᱭ ᱵᱤᱱ, ᱫᱷᱤᱨᱤ ᱛᱮᱵᱚᱱ ᱫᱟᱹᱨᱩᱲᱮᱭᱟ᱾ ᱜᱩᱢᱫᱟᱹ ᱟᱨ ᱵᱟᱹᱬᱡᱩ ᱫᱷᱤᱨᱤ ᱟᱹᱜᱩ ᱠᱤᱱ ᱥᱮᱱ ᱮᱱᱟ᱾ ᱮᱸᱜᱟᱢᱮ ᱯᱟᱹᱯᱤ ᱠᱟᱹᱭᱫᱷᱤ, ᱟᱫᱚᱢ ᱪᱟᱵᱟᱭᱮᱱᱟ᱾ ᱢᱟ, ᱵᱚᱸᱜᱟ ᱠᱚᱛᱟᱢ ᱢᱮᱱᱟᱜ ᱠᱚ ᱠᱷᱟᱱ ᱱᱮᱦᱚᱨ ᱟᱠᱚ ᱢᱮ᱾ ᱜᱩᱢᱫᱟᱹ ᱟᱨ ᱵᱟᱹᱬᱡᱩ ᱫᱷᱤᱨᱤ ᱩᱭᱩᱝ ᱠᱟᱛᱮ ᱠᱤᱱ ᱦᱮᱡ ᱮᱱᱟ᱾ ᱜᱩᱢᱫᱟᱹ, ᱦᱚᱸ ᱢᱟ, ᱟᱢ ᱫᱚ ᱵᱚᱦᱚᱜ ᱨᱮ, ᱤᱧ ᱫᱚ ᱠᱚᱲᱟᱢ ᱨᱮ᱾ ᱛᱟᱹᱨᱩᱵ ᱟᱨᱟᱲᱟᱣ ᱟᱛᱮᱭ ᱫᱚᱱ ᱛᱩᱫ ᱮᱱᱟ᱾ ᱦᱟᱹᱱᱤ ᱱᱷᱟᱹᱭᱮ ᱡᱷᱟᱢᱯᱟ ᱠᱮᱫ ᱠᱚᱣᱟ᱾ ᱟᱫᱚ ᱡᱚᱛᱚ ᱠᱚ ᱠᱟᱹᱣᱵᱟᱹᱣ ᱮᱱᱟ᱾ ᱵᱟᱵᱟ ᱪᱟᱵᱟ, ᱵᱟᱵᱟ ᱪᱟᱵᱟ, ᱧᱤᱨ ᱯᱮᱭᱟ, ᱧᱤᱨ ᱯᱮ᱾ ᱡᱚᱛᱚ ᱠᱚ ᱧᱤᱨ ᱮᱱᱟ᱾ ᱵᱤᱫᱩᱭ ᱛᱟᱦᱮᱸᱭᱮᱱᱟ᱾ ᱛᱟᱹᱨᱩᱵ ᱦᱟᱱᱛᱮ ᱱᱟᱛᱮ ᱫᱚᱱ ᱟᱹᱪᱩᱨ ᱮᱱᱟ᱾ ᱵᱤᱫᱩᱭ ᱡᱤ ᱠᱮᱫᱮᱭᱟ, ᱟᱨᱦᱚᱸᱭ ᱫᱚᱱ ᱵᱟᱲᱟ ᱠᱮᱜᱼᱟ᱾ ᱵᱤᱫᱩ ᱴᱷᱮᱱᱮ ᱡᱷᱟᱢᱯᱟᱭᱮᱱᱟ᱾ ᱵᱟᱵᱮᱨᱮ ᱜᱮᱨ ᱛᱚᱯᱟᱜ ᱠᱮᱜᱼᱟ᱾ ᱰᱟᱸᱰᱟ ᱨᱮᱭᱟᱜ ᱵᱟᱵᱮᱨ ᱧᱩᱨ ᱮᱱᱟ, ᱛᱤ ᱨᱮᱭᱟᱜ, ᱡᱟᱸᱜᱟ ᱨᱮᱭᱟᱜ ᱦᱚᱸ ᱧᱩᱨ ᱮᱱᱟ᱾ ᱵᱤᱫᱩᱭ ᱚᱪᱚᱜ ᱜᱚᱫ ᱮᱱᱟ᱾ ᱛᱟᱹᱨᱩᱵ ᱮ ᱡᱷᱟᱢᱯᱟ ᱜᱚᱫ ᱮᱱᱟ, ᱵᱤᱫᱩ ᱦᱚᱸᱭ ᱜᱤᱰᱤ ᱜᱚᱫ ᱮᱱᱟ, ᱟᱫᱚ ᱵᱟᱹᱠᱤᱱ ᱧᱮᱞ ᱧᱟᱢ ᱞᱮᱱᱟ᱾ ᱱᱤᱭᱟᱹ ᱛᱟᱭᱚᱢ ᱫᱚ 22 ᱡᱚᱠᱷᱮᱡ ᱵᱚ ᱧᱮᱞᱟ, ᱡᱟᱦᱟᱸ ᱨᱮᱫᱚ ᱚᱞ ᱟᱠᱟᱱᱟ, ᱫᱚᱥᱟᱨ ᱦᱤᱞᱚᱜ ᱥᱮᱛᱟᱜ ᱪᱟᱹᱭᱜᱟᱲ ᱢᱟᱹᱡᱷᱤ ᱚᱲᱟᱜ ᱨᱟᱪᱟᱨᱮ ᱢᱟᱹᱡᱷᱤ ᱟᱨ ᱢᱟᱹᱡᱷᱤ ᱮᱨᱟ ᱛᱤᱠᱤᱱ ᱠᱤᱱ ᱜᱟᱞᱢᱟᱨᱟᱣ ᱡᱚᱝ ᱠᱟᱱᱟ᱾ ᱩᱱ ᱡᱚᱦᱚᱜ ᱪᱤᱛᱨᱟᱹᱭ ᱫᱩᱲᱩᱵ ᱠᱟᱛᱮ, ᱵᱤᱫᱩ ᱧᱮᱧᱮᱞᱤᱧ ᱵᱷᱮᱡᱟ ᱞᱮᱫ ᱠᱚᱣᱟ, ᱩᱠᱩᱨ ᱱᱤᱛ ᱦᱚᱸ ᱵᱟᱠᱚ ᱨᱩᱣᱟᱹᱲ ᱞᱮᱱᱟ᱾ ᱪᱮᱫ ᱠᱚ ᱪᱮᱠᱟᱭᱮᱱᱟ? ᱢᱟᱹᱛᱤ, ᱟᱯᱮ ᱦᱚᱸ ᱪᱮᱫᱟᱜ ᱪᱚᱯᱮ ᱱᱚᱝᱠᱟ ᱵᱟᱲᱟᱭ ᱠᱟᱱ? ᱵᱷᱟᱜᱟᱣ ᱠᱟᱭ ᱠᱷᱟᱱ ᱜᱮ ᱦᱩᱱᱟᱹᱝ ᱪᱟᱵᱟ ᱠᱚᱜᱼᱟ᱾ ᱪᱤᱛᱨᱟᱹᱭ, ᱮᱱᱮ ᱟᱨᱦᱚᱸᱭ ᱫᱟᱭᱟᱭ ᱠᱟᱱᱟ᱾ ᱟᱯᱮ ᱢᱟᱹᱭᱡᱩᱣᱟᱜ ᱫᱚ ᱮᱱᱛᱮ ᱞᱟᱡᱟᱣ ᱥᱚᱨᱚᱢ ᱫᱚ ᱢᱮᱱᱟᱜᱼᱟ ᱪᱮ? ᱢᱟᱥᱮ ᱦᱚᱲ ᱠᱚ ᱵᱟᱰᱟᱭ ᱞᱮᱠᱷᱟᱱ ᱦᱩᱱᱟᱹᱝ ᱵᱩᱜᱤ ᱠᱚ ᱢᱮᱛᱟ ᱵᱚᱱᱟ? ᱟᱢ ᱵᱮᱥᱚᱨᱚᱢ ᱫᱚ ᱮᱱᱛᱮᱢ ᱥᱟᱦᱟᱣ ᱠᱮᱜᱮᱪᱚ? ᱤᱧ ᱫᱚ ᱚᱦᱚᱧ ᱥᱟᱦᱟᱣ ᱠᱮᱭᱟ᱾ ᱢᱟᱹᱛᱤ, ᱥᱟᱦᱟᱣ ᱫᱚ ᱵᱟᱝ ᱥᱟᱦᱟᱵ ᱜᱮᱭᱟ, ᱚᱱᱟ ᱞᱟᱡᱟᱣ ᱛᱮᱜᱮ ᱮᱱᱛᱤᱧ ᱢᱮᱱᱮᱜᱼᱟ ᱪᱮ᱾ ᱩᱱᱠᱩ ᱠᱚ ᱥᱮᱱ ᱟᱠᱟᱱᱟ, ᱟᱨᱦᱚᱸ ᱪᱮᱫ ᱠᱚᱠᱚ ᱪᱮᱠᱟᱭᱮᱫ ᱠᱷᱟᱱ ᱱᱟᱦᱟᱜ, ᱠᱟᱛᱷᱟ ᱛᱮ ᱛᱟᱹᱦᱩ ᱠᱚ ᱯᱷᱚᱴᱮᱞ ᱠᱟᱜᱼᱟ, ᱟᱢ ᱦᱚᱸ ᱵᱟᱢ ᱥᱮᱱ ᱞᱮᱱᱟ᱾ ᱪᱤᱛᱨᱟᱹᱭ, ᱤᱧ ᱦᱚᱸ ᱟᱫᱚ ᱪᱮᱫ ᱵᱟᱹᱧ ᱪᱮᱠᱟᱭ, ᱚᱸᱰᱮ ᱡᱟᱦᱟᱱᱟᱜ ᱵᱟᱝ ᱡᱟᱦᱟᱱᱟᱜ ᱦᱩᱭ ᱪᱟᱵᱟ ᱟᱠᱟᱱᱟ᱾ ᱩᱱ ᱢᱟᱨᱟᱝ ᱠᱩᱞ ᱯᱟᱞᱮᱱᱮ ᱡᱚᱢ ᱪᱟᱵᱟ ᱩᱛᱟᱹᱨ ᱟᱠᱟᱫᱮᱭᱟ᱾ ᱩᱱᱠᱩᱧ ᱵᱷᱮᱡᱟ ᱟᱠᱟᱫ ᱠᱚᱣᱟ ᱠᱷᱟᱹᱞᱤ ᱠᱟᱛᱷᱟ ᱡᱤᱛᱟᱹᱣ᱾ ᱢᱟᱹᱛᱤ, ᱦᱚᱸ, ᱡᱟᱦᱟᱸ ᱦᱩᱭᱮᱱᱟ ᱪᱟᱵᱟᱭᱮᱱᱟ, ᱟᱫᱚ ᱵᱟᱵᱚᱱ ᱨᱚᱲ ᱵᱟᱲᱟᱭᱟ᱾ ᱡᱟᱦᱟᱸ ᱞᱮᱠᱟᱛᱮ ᱦᱚᱲ ᱠᱚ ᱵᱟᱰᱟᱭ ᱠᱮᱭᱟ, ᱵᱟᱝᱠᱷᱟᱱ ᱟᱵᱚ ᱛᱮᱜᱮ ᱱᱟᱦᱟᱜ ᱵᱚᱱ ᱵᱟᱹᱲᱤᱡᱚᱜᱼᱟ᱾ ᱪᱤᱛᱨᱟᱹᱭ, ᱦᱚᱲ ᱠᱚᱫᱚ ᱵᱟᱰᱟᱭ ᱫᱟᱲᱮᱭᱟᱜᱼᱟ, ᱵᱟᱹᱲᱤᱡ ᱦᱩᱯᱩᱡ ᱞᱮ ᱠᱟᱹᱢᱤ ᱟᱠᱟᱫᱼᱟ᱾ ᱱᱤᱠᱩ ᱛᱤᱱ ᱦᱚᱲ ᱠᱚ ᱵᱟᱰᱟᱭᱟ, ᱩᱱᱠᱩ ᱦᱚᱸᱧ ᱵᱚᱛᱚᱨ ᱦᱚᱪᱚ ᱟᱠᱟᱫ ᱠᱚᱣᱟ, ᱪᱤᱞᱤ ᱴᱷᱮᱱ ᱦᱚᱸ ᱱᱟᱦᱟᱜ ᱵᱟᱠᱚ ᱞᱟᱹᱭᱟ᱾ ᱟᱢ ᱦᱚᱸ ᱱᱚᱣᱟ ᱠᱚ ᱪᱤᱞᱤ ᱴᱷᱮᱱ ᱦᱚᱸ ᱟᱞᱚᱢ ᱞᱟᱹᱭᱟ᱾ ᱢᱟᱹᱭ ᱦᱚᱸ ᱟᱞᱚᱭ ᱵᱟᱰᱟᱭ ᱡᱚᱝ ᱢᱟ, ᱟᱨ ᱵᱟᱵᱟ ᱦᱚᱸ, ᱵᱟᱝᱠᱷᱟᱱ ᱱᱟᱦᱟᱜ ᱪᱮᱫ ᱠᱚᱪᱚ ᱵᱟᱝ ᱜᱟᱱᱚᱜᱼᱟ᱾ ᱢᱟᱹᱛᱤ, ᱦᱟᱯᱮ, ᱚᱠᱚᱭ ᱠᱚᱪᱚ ᱠᱚ ᱦᱤᱡᱩᱜ ᱠᱟᱱᱟ᱾ ᱜᱩᱢᱫᱟᱹ, ᱵᱟᱹᱬᱡᱩ ᱟᱨ ᱜᱚᱰᱮᱛ ᱛᱮᱠᱚ ᱠᱚ ᱦᱮᱡ ᱮᱱᱟ᱾ ᱪᱤᱛᱨᱟᱹᱭ, ᱪᱮᱞᱮᱭᱟ? ᱜᱩᱢᱫᱟᱹ, ᱜᱚᱢᱠᱮ, ᱵᱤᱫᱩ ᱫᱚ ᱟᱫᱚ ᱵᱟᱹᱱᱩᱜ ᱮ ᱜᱮᱭᱟ᱾ ᱠᱩᱞ ᱜᱮᱭ ᱡᱚᱢ ᱠᱮᱫᱮᱭᱟ᱾ ᱪᱤᱛᱨᱟᱹᱭ, ᱡᱚᱢ ᱠᱮᱫᱮᱭᱟᱭ? ᱜᱩᱢᱫᱟᱹ, ᱡᱚᱢ ᱠᱮᱫᱮᱭᱟᱭ᱾ ᱩᱱᱤᱭᱟᱜ ᱫᱚ ᱪᱮᱫ ᱦᱚᱸ ᱪᱮᱫ ᱵᱟᱞᱮ ᱧᱟᱢ ᱞᱮᱜᱼᱟ᱾ ᱵᱤᱫᱩᱣᱟᱜ ᱞᱩᱜᱽᱲᱤ ᱫᱚᱦᱚ ᱠᱟᱛᱮ ᱱᱚᱜᱼᱚᱭ ᱱᱚᱣᱟ ᱞᱩᱜᱽᱲᱤ ᱜᱮᱞᱮ ᱧᱟᱢ ᱟᱠᱟᱫᱼᱟ᱾ ᱱᱚᱣᱟ ᱫᱚ ᱩᱱᱤᱭᱟᱜ ᱞᱩᱜᱽᱲᱤ ᱜᱮ, ᱢᱟᱭᱟᱢ ᱛᱮ ᱜᱟᱵᱥᱟᱭ ᱟᱠᱟᱱᱟ᱾ ᱢᱟᱹᱛᱤ, ᱴᱷᱤᱠ ᱜᱮ, ᱱᱚᱣᱟ ᱫᱚ ᱩᱱᱤᱭᱟᱜ ᱞᱩᱜᱽᱲᱤ ᱠᱟᱱ ᱜᱮᱭᱟ᱾ ᱯᱟᱹᱦᱤᱞ ᱱᱚᱣᱟ ᱞᱩᱜᱽᱲᱤ ᱜᱮᱵᱚᱱ ᱮᱢᱟᱫᱮ ᱛᱟᱦᱮᱸ ᱠᱟᱱᱟ᱾ ᱦᱟᱭ, ᱠᱩᱞ ᱮ ᱡᱚᱢ ᱜᱤᱰᱤ ᱠᱮᱫᱮ ᱜᱮᱭᱟ᱾ ᱡᱤᱛᱨᱟᱹᱭ, ᱟᱫᱚ ᱪᱮᱫ ᱦᱚᱸ ᱵᱟᱯᱮ ᱧᱟᱢ ᱞᱮᱜᱼᱟ? ᱟᱨ ᱦᱚᱲ ᱠᱚ, ᱠᱩᱲᱤ ᱠᱚ ᱦᱮᱡ ᱮᱱᱟ᱾ ᱪᱟᱸᱫᱟᱱ ᱦᱚᱸ ᱦᱮᱡ ᱠᱟᱛᱮ ᱫᱟᱱᱟᱝ ᱨᱮᱭ ᱛᱤᱸᱜᱩᱭᱮᱱᱟ᱾ ᱟᱫᱚ ᱠᱚ ᱟᱸᱡᱚᱢ ᱡᱚᱝ ᱠᱟᱱᱟ᱾ ᱵᱟᱹᱲᱡᱩ, ᱟᱫᱚ ᱪᱮᱫ ᱦᱚᱸ ᱵᱟᱞᱮ ᱧᱟᱢ ᱞᱮᱜᱼᱟ᱾ ᱜᱚᱢᱠᱮ, ᱛᱤᱱ ᱢᱟᱨᱟᱝ ᱠᱩᱞ ᱪᱚᱝ ᱪᱚᱴ ᱯᱷᱮᱰ ᱜᱚᱴᱟᱭ ᱡᱚᱢ ᱠᱮᱫᱮᱭᱟ ᱯᱟᱞᱮᱱ᱾ ᱜᱩᱢᱫᱟᱹ, ᱞᱩᱜᱽᱲᱤ ᱵᱟᱠᱚ ᱡᱚᱢᱟ ᱢᱮᱱᱛᱮ ᱱᱚᱣᱟ ᱫᱚᱭ ᱵᱟᱹᱜᱤᱭᱟᱫᱼᱟ, ᱵᱟᱝᱠᱷᱟᱱ ᱦᱩᱱᱟᱹᱝ ᱱᱚᱣᱟ ᱦᱚᱸ ᱵᱟᱝ ᱧᱟᱢ ᱠᱚᱜᱼᱟ᱾ ᱦᱟᱲᱟᱢ ᱢᱟᱹᱡᱷᱤ ᱦᱮᱡ ᱜᱚᱫ ᱠᱟᱛᱮ, ᱪᱮᱫ ᱪᱮᱠᱟᱭᱮᱱᱟ? ᱜᱩᱢᱫᱟᱹ, ᱪᱤᱥ, ᱩᱱᱤ ᱵᱤᱫᱩ ᱠᱚᱝᱠᱟ ᱛᱟᱹᱨᱩᱵ ᱮ ᱡᱚᱢ ᱠᱮᱫᱮᱭᱟ᱾ ᱦᱟᱲᱟᱢ ᱢᱟᱹᱡᱷᱤ, ᱡᱚᱢ ᱠᱮᱫᱮᱭᱟᱭ? ᱡᱤᱛᱨᱟᱹᱭ, ᱡᱚᱢ ᱠᱮᱫᱮᱭᱟᱭ, ᱚᱱᱮ ᱞᱩᱜᱽᱲᱤ ᱠᱚᱛᱟᱭ ᱠᱚ ᱧᱟᱢ ᱟᱠᱟᱫᱼᱟ᱾ ᱦᱟᱲᱟᱢ ᱢᱟᱹᱡᱷᱤ, ᱳᱦ, ᱟᱹᱥᱩᱞᱚᱜᱼᱟᱭ ᱢᱮᱱᱛᱮ ᱦᱮᱡ ᱞᱮᱱᱟ, ᱮᱸᱜᱟᱛᱮᱭ ᱡᱚᱢ ᱜᱚᱫ ᱠᱟᱫᱮᱭᱟ᱾ ᱡᱤᱛᱨᱟᱹᱭ, ᱟᱫᱚ ᱪᱮᱫ ᱵᱚᱱ ᱪᱤᱠᱟᱹᱭᱟ? ᱢᱟᱲᱟᱝ ᱨᱮ ᱦᱩᱱᱟᱹᱝ ᱱᱚᱝᱠᱟ ᱵᱚ ᱵᱟᱰᱟᱭ ᱠᱷᱟᱱ ᱡᱟᱦᱟᱸ ᱞᱮᱠᱟ ᱛᱮᱵᱚ ᱫᱩᱜ ᱠᱮᱜᱮᱭᱟ᱾ ᱟᱨ ᱱᱤᱛᱚᱜ ᱫᱚ ᱪᱮᱫ ᱵᱚᱱ ᱪᱤᱠᱟᱹᱭᱟ? ᱜᱩᱢᱫᱟᱹ, ᱟᱫᱚ ᱪᱮᱫ ᱵᱚᱱ ᱪᱤᱠᱟᱹᱭᱟ? ᱪᱟᱵᱟᱭᱮᱱᱤᱡ ᱟᱜ ᱫᱚ ᱪᱟᱵᱟᱭᱮᱱᱟ᱾ ᱦᱟᱲᱟᱢ ᱢᱟᱹᱡᱷᱤ, ᱳᱦ, ᱟᱹᱰᱤ ᱴᱷᱤᱠ ᱜᱮ ᱦᱚᱨᱦᱚ ᱟᱵᱚᱱ ᱠᱟᱱ ᱛᱟᱦᱮᱸ ᱠᱟᱱᱟ᱾ ᱛᱟᱹᱨᱩᱵ ᱮ ᱡᱚᱢ ᱠᱟᱫᱮᱭᱟ᱾ ᱦᱚᱲ ᱠᱚ, ᱪᱮᱫ ᱵᱟᱭ ᱡᱚᱢᱮᱭᱟ? ᱱᱤᱛ ᱡᱮᱞᱮᱠᱮ ᱡᱤᱞᱦᱤ ᱠᱟᱱᱟ, ᱚᱲᱟᱜ ᱠᱚᱨᱮ ᱠᱷᱚᱱᱮ ᱟᱹᱛᱠᱤᱨᱮᱫ ᱠᱚᱣᱟ᱾ ᱟᱨ ᱱᱩᱭ ᱢᱟ ᱴᱟᱺᱰᱤ ᱨᱮ ᱛᱟᱦᱮᱸ ᱠᱟᱱᱟ᱾ ᱚᱱᱟ ᱛᱮᱜᱮ ᱟᱞᱮ ᱢᱟ ᱡᱟᱨᱟ ᱦᱚᱨᱦᱚ ᱢᱟ ᱵᱟᱞᱮ ᱫᱤᱞ ᱞᱮᱜᱼᱟ᱾ ᱦᱟᱲᱟᱢ ᱢᱟᱹᱡᱷᱤ, ᱦᱚᱸ ᱫᱩ, ᱚᱠᱚᱭ ᱠᱚ ᱢᱮᱱᱟᱜ ᱠᱚᱛᱟᱭ ᱠᱷᱟᱱ ᱞᱟᱹᱭ ᱟᱠᱚ ᱯᱮ᱾ ᱩᱢ ᱠᱚ ᱮᱢᱟᱱ ᱠᱚ ᱠᱟᱹᱢᱤ ᱵᱟᱲᱟ ᱠᱟᱜ ᱛᱟᱭᱟ᱾ ᱡᱤᱛᱨᱟᱹᱭ, ᱦᱚᱸ ᱫᱩ, ᱱᱚᱣᱟ ᱞᱩᱜᱽᱲᱤ ᱫᱚ ᱦᱟᱱᱛᱮ ᱨᱮ ᱜᱤᱰᱤ ᱠᱟᱜ ᱯᱮ᱾ ᱦᱚᱲ ᱠᱚ, ᱦᱳᱭ, ᱟᱫᱚ ᱱᱚᱣᱟ ᱫᱚ ᱪᱮᱫ ᱵᱚᱱ ᱪᱮᱠᱟᱭᱟ? ᱫᱮᱞᱟ ᱵᱚᱱ᱾ ᱜᱩᱢᱫᱟᱹ ᱚᱱᱟ ᱞᱩᱜᱽᱲᱤ ᱤᱫᱤ ᱠᱟᱛᱮᱭ ᱥᱮᱱ ᱮᱱᱟ᱾ ᱡᱤᱛᱨᱟᱹᱭ, ᱜᱚᱰᱮᱛ, ᱫᱮᱞᱟ ᱥᱮ ᱱᱚᱛᱮ ᱦᱮᱡ ᱧᱚᱜ ᱞᱮᱱ ᱢᱮ᱾ ᱜᱚᱰᱮᱛᱮ ᱦᱮᱡ ᱮᱱᱟ᱾ ᱟᱫᱚ ᱢᱟᱹᱡᱷᱤ ᱛᱤᱠᱤᱱ ᱦᱩᱯᱩᱡ ᱦᱩᱯᱩᱡ ᱪᱮᱫ ᱠᱚᱪᱚ ᱜᱟᱞᱢᱟᱨᱟᱣ ᱜᱟᱞᱢᱟᱨᱟᱣ ᱠᱟᱛᱮ ᱠᱤᱱ ᱥᱮᱱ ᱮᱱᱟ᱾ ᱟᱨ ᱦᱚᱲ ᱠᱚᱦᱚᱸ ᱠᱚ ᱥᱮᱱ ᱮᱱᱟ᱾ ᱪᱟᱸᱫᱟᱱᱮ ᱦᱮᱡ ᱮᱱᱟ᱾ ᱪᱟᱸᱫᱟᱱ, ᱳᱦ, ᱟᱫᱚ ᱪᱮᱫ ᱤᱧ ᱪᱤᱠᱟᱹᱭᱟ? ᱱᱩᱠᱩ ᱜᱮᱠᱚ ᱜᱚᱡ ᱚᱪᱚ ᱠᱮᱫᱮᱭᱟ᱾ ᱦᱟᱭ ᱵᱤᱫᱩ, ᱤᱧ ᱠᱷᱟᱹᱛᱤᱨ ᱛᱮ, ᱳᱦ ᱵᱤᱫᱩ, ᱟᱫᱚ ᱚᱦᱚᱧ ᱛᱟᱦᱮᱸ ᱠᱚᱜᱼᱟ, ᱟᱢ ᱜᱤᱧ ᱯᱟᱸᱡᱟ ᱢᱮᱭᱟ᱾ ᱵᱟᱹᱜᱤ ᱟᱠᱟᱣᱟᱫ ᱟᱢ ᱟᱢᱟᱜ ᱞᱩᱜᱽᱲᱤ, ᱟᱢᱟᱜ ᱢᱟᱭᱟᱢ ᱚᱠᱟ ᱨᱮᱪᱚ ᱠᱚ ᱜᱤᱰᱤ ᱠᱟᱜ ᱠᱟᱱᱟ᱾ ᱯᱟᱱᱛᱮ ᱧᱟᱢᱟᱹᱧ, ᱚᱱᱟ ᱦᱚᱵᱚᱨ ᱠᱟᱛᱮ ᱜᱮ ᱱᱚᱣᱟ ᱡᱤᱣᱤ ᱛᱤᱧ ᱚᱴᱟᱝ ᱨᱟᱠᱟᱵ ᱢᱟ᱾ ᱥᱮᱨᱢᱟ ᱫᱤᱥᱚᱢ ᱨᱮ ᱵᱤᱫᱩᱣᱟᱜ ᱡᱤᱣᱤ ᱥᱟᱶ ᱤᱧᱟᱹᱜ ᱱᱚᱣᱟ ᱡᱤᱣᱤ ᱧᱟᱯᱟᱢ ᱢᱤᱫᱚᱜ ᱢᱟ᱾ ᱟᱫᱚ ᱧᱟᱧᱟᱢᱮ ᱚᱰᱚᱠᱮᱱᱟ᱾ ᱛᱮᱦᱮᱧ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ 21 ᱟᱨ 22 ᱡᱚᱠᱷᱮᱡ ᱵᱚᱱ ᱧᱮᱞ ᱠᱮᱜᱼᱟ᱾ ᱱᱤᱭᱟᱹ ᱛᱟᱭᱚᱢ ᱟᱨᱦᱚᱸ 23 ᱟᱨ ᱚᱱᱠᱟ ᱜᱮ ᱛᱟᱭᱚᱢ ᱫᱟᱨᱟᱢᱟᱜ ᱡᱚᱠᱷᱮᱡ ᱠᱚᱵᱚᱱ ᱧᱮᱞᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾